ᱨᱟᱹᱥᱠᱟᱹᱧ ᱵᱩᱡᱷᱟᱹᱣ ᱛᱟᱦᱮᱱᱟ ᱫᱤᱫᱤ, ᱢᱮᱫ ᱨᱮ ᱮᱠᱫᱚᱢ ᱜᱮ ᱵᱟᱹᱧ ᱪᱟᱞᱟᱣ ᱠᱚᱜᱼᱟ᱾ ᱴᱤᱠᱟᱹᱢ ᱦᱟᱛᱟᱣ ᱫᱤᱧᱟ, ᱞᱩᱛᱩᱨ ᱨᱮᱱᱟᱜ ᱮᱢ ᱦᱟᱛᱟᱣ ᱫᱤᱧᱟ, ᱞᱤᱯᱤᱥᱴᱤᱠ ᱮᱢ ᱦᱟᱛᱟᱣ ᱫᱤᱧᱟ, ᱢᱟᱱᱮ ᱡᱚᱛᱚᱣᱟᱜ ᱮᱢ ᱦᱟᱛᱟᱣ ᱫᱤᱧᱟ ᱢᱤᱫ ᱴᱷᱮᱱ᱾ ᱠᱤᱱᱛᱩ ᱟᱹᱰᱤ ᱵᱮᱥ ᱤᱧ ᱵᱩᱡᱷᱟᱹᱣ ᱠᱮᱜᱼᱟ ᱫᱤᱫᱤ, ᱟᱢ ᱫᱚ ᱟᱹᱰᱤ ᱩᱠᱩᱨ ᱠᱤᱱ, ᱩᱠᱩᱨ ᱠᱤᱱ? ᱦᱟᱲᱟᱢ, ᱛᱤᱱᱟᱹᱜ ᱧᱮᱧᱮᱞ ᱠᱟᱱᱟ ᱮᱠᱫᱚᱢ᱾ ᱟᱨ ᱱᱚᱝᱠᱟ ᱜᱮᱞᱟᱝ ᱪᱟᱞᱟᱜ ᱠᱷᱟᱡ ᱱᱚᱝᱠᱟ ᱜᱮᱢ ᱦᱟᱛᱟᱣ ᱤᱧᱟ, ᱦᱳᱭ ᱫᱤᱫᱤ? ᱚᱠᱟ ᱛᱮᱱᱟᱜ ᱵᱤᱱ ᱪᱟᱞᱟᱜ ᱠᱟᱱᱟ, ᱤᱧ ᱨᱤᱱ ᱫᱩᱞᱟᱹᱲ ᱨᱤᱱᱤᱡ ᱨᱟᱡᱽᱨᱟᱱᱤ? ᱮᱱᱟ, ᱫᱮᱞᱟ ᱥᱮ ᱵᱟᱠᱷᱟᱱ ᱚᱱᱟ ᱜᱟᱡᱟᱲ ᱥᱮᱫ ᱨᱮ ᱛᱷᱚᱲᱟ ᱩᱠᱩ ᱪᱩᱠᱩ ᱵᱚᱱ ᱮᱱᱮᱡᱟ᱾ ᱛᱷᱤᱨᱚᱜ ᱢᱮ ᱥᱩᱠᱨᱤᱧ ᱢᱮᱛᱟᱢ ᱠᱟᱱᱟ, ᱟᱨ ᱵᱟᱝᱠᱷᱟᱱ ᱱᱚᱣᱟ ᱪᱟᱹᱴᱠᱤᱢ ᱧᱮᱞ ᱫᱟ, ᱟᱢᱟᱜ ᱡᱚᱦᱚᱜ ᱨᱮ ᱴᱷᱟᱭ ᱴᱷᱟᱭ ᱞᱟᱝ ᱵᱟᱹᱭᱥᱟᱹᱣ ᱟᱢᱟ, ᱵᱩᱡᱷᱟᱹᱣ? ᱮ ᱢᱟᱢᱚ, ᱧᱮᱞᱮ ᱢᱮᱥᱮ, ᱱᱩᱜᱼᱩ ᱱᱩᱭ ᱠᱤᱠᱲᱤ ᱤᱧ ᱜᱮ ᱥᱩᱠᱨᱤ ᱢᱤᱛᱟᱹᱧ ᱠᱟᱱᱟᱭ᱾ ᱵᱟᱠᱷᱟᱱ ᱢᱟᱢᱚ, ᱱᱩᱜᱼᱩ ᱱᱩᱭ ᱫᱚ ᱚᱱᱛᱮ ᱨᱮᱜᱮ ᱥᱮᱸᱫᱽᱨᱟᱭ ᱢᱮᱥᱮ᱾ ᱵᱷᱟᱹᱜᱽᱱᱟᱹ, ᱵᱩᱡᱷᱟᱹᱜ ᱠᱟᱱᱟ, ᱱᱩᱠᱤᱱ ᱫᱚᱠᱤᱱ ᱠᱷᱚᱡᱚᱜ ᱠᱟᱱᱟ ᱵᱚᱛᱚᱨ ᱨᱮᱱᱟᱜ ᱯᱟᱹᱨᱣᱟᱹ, ᱟᱨ ᱵᱟᱠᱷᱟᱱ ᱱᱩᱠᱤᱱ ᱫᱚᱞᱟᱝ ᱠᱤᱨᱤᱧ ᱟᱹᱠᱤᱱᱟ ᱯᱟᱛᱟ ᱨᱮᱱᱟᱜ ᱦᱟᱺᱰᱤ᱾ ᱢᱟᱢᱚ, ᱟᱹᱵᱤᱱ ᱫᱚ ᱮᱠᱫᱚᱢ ᱟᱞᱚᱵᱤᱱ ᱵᱚᱛᱚᱨᱚᱜᱼᱟ, ᱵᱟᱠᱷᱟᱱ ᱫᱚ ᱱᱩᱜᱼᱩ ᱱᱩᱭ ᱨᱤᱱᱴᱤ ᱫᱚ ᱦᱟᱱᱛᱮ ᱤᱫᱤ ᱵᱤᱱ ᱥᱮ, ᱮᱠᱫᱚᱢ ᱟᱞᱚᱵᱤᱱ ᱵᱚᱛᱚᱨᱚᱜᱼᱟ᱾ ᱜᱟᱠᱩ, ᱟᱢ ᱢᱟᱢᱟ ᱵᱟᱨᱚᱱᱮ, ᱵᱟᱦᱟ ᱥᱟᱶ ᱵᱟᱹᱜᱤ ᱥᱟᱺᱦᱤᱡ ᱵᱮᱣᱦᱟᱨ ᱢᱟ, ᱟᱨ ᱵᱟᱝᱠᱷᱟᱱ ᱵᱷᱟᱜᱮ ᱵᱟᱝ ᱦᱩᱭᱩᱜᱼᱟ᱾ ᱪᱮᱫ ᱵᱷᱟᱜᱮ ᱦᱩᱭᱩᱜᱼᱟ ᱪᱮ ᱵᱟᱝᱟ, ᱚᱱᱟ ᱫᱚ ᱟᱹᱞᱤᱧ ᱞᱤᱧ ᱵᱟᱰᱟᱭᱟ᱾ ᱦᱮᱸ ᱢᱟᱢᱚ? ᱦᱮᱸ᱾ ᱫᱮᱞᱟ ᱵᱟᱠᱷᱟᱱ ᱱᱩᱠᱤᱱ ᱚᱱᱛᱮ ᱞᱟᱝ ᱟᱹᱛᱠᱤᱨ ᱠᱤᱱᱟ᱾ ᱟᱲᱟᱜ ᱠᱟᱹᱧ ᱢᱮ ᱪᱟᱰᱨᱟᱯᱷᱩ, ᱟᱲᱟᱜ ᱠᱟᱹᱧ ᱢᱮ, ᱟᱲᱟᱜ ᱠᱟᱹᱧ ᱢᱮ ᱪᱟᱰᱨᱟᱯᱷᱩ, ᱟᱲᱟᱜ ᱠᱟᱹᱧ ᱢᱮ, ᱢᱮᱛᱟᱢ ᱠᱟᱹᱱᱟᱹᱧ, ᱟᱲᱟᱜ ᱠᱟᱹᱧ ᱢᱮ ᱪᱟᱰᱨᱟᱯᱷᱩ, ᱟᱲᱟᱜ ᱠᱟᱹᱧ ᱢᱮ᱾ ᱟᱪᱪᱷᱟ, ᱱᱚᱰᱮ ᱪᱮᱫ ᱵᱤᱱ ᱪᱤᱠᱟᱹᱭᱮᱫᱼᱟ? ᱛᱮᱭᱟᱝ, ᱟᱹᱞᱤᱧ ᱫᱚ ᱯᱟᱛᱟ ᱧᱮᱞ ᱞᱤᱧ ᱪᱟᱞᱟᱣ ᱞᱮᱱᱟ᱾ ᱟᱫᱚ ᱦᱚᱨ ᱨᱮ ᱩᱱᱤ ᱜᱟᱹᱫᱜᱩ ᱢᱤᱥᱨᱟᱭ ᱮᱥᱮᱫ ᱠᱮᱫ ᱞᱤᱧᱟ᱾ ᱟᱪᱪᱷᱟ, ᱴᱷᱤᱠ ᱜᱮᱭᱟ, ᱪᱚᱞᱚ ᱚᱲᱟᱜ ᱤᱧ ᱤᱫᱤ ᱦᱚᱴᱚ ᱠᱟᱵᱤᱱᱟ᱾ ᱦᱳᱭ, ᱫᱮᱞᱟ ᱵᱚᱱ᱾ ᱟᱭᱳ, ᱟᱭᱳ᱾ ᱥᱟᱞᱟ ᱦᱟᱨᱟᱢ ᱡᱟᱫᱟ, ᱱᱩᱱᱟᱹᱜ ᱫᱟᱫᱟᱞ ᱦᱩᱭᱩᱜᱼᱟ, ᱰᱚᱭᱠᱟ ᱰᱟᱸᱰᱟ ᱠᱚ ᱫᱟᱞ ᱰᱷᱤᱞ ᱩᱛᱟᱹᱨ ᱠᱮᱫ ᱛᱤᱧ ᱮᱸᱜᱟᱛᱮ᱾ ᱱᱚᱣᱟ ᱨᱮᱭᱟᱜ ᱚᱫᱚᱞ ᱵᱚᱫᱚᱞ ᱫᱚ ᱦᱟᱛᱟᱣ ᱦᱩᱭᱩᱜᱼᱟ ᱢᱟᱢᱩ᱾ ᱫᱟᱫᱟ, ᱜᱟᱹᱰᱤ ᱤᱫᱤ ᱠᱮ ᱛᱟᱲᱟᱢ ᱛᱮ ᱪᱟᱞᱟᱜ ᱦᱩᱭᱩᱜᱼᱟ᱾ ᱟᱨ ᱤᱧ ᱢᱮᱛᱟᱢ ᱠᱟᱱᱟ ᱢᱟᱢᱩ, ᱱᱚᱣᱟ ᱚᱯᱚᱢᱟᱱ ᱨᱮᱱᱟᱜ ᱨᱤᱱ ᱫᱚ ᱱᱚᱝᱠᱟᱧ ᱥᱚᱝᱮᱭᱟ, ᱱᱚᱝᱠᱟᱧ ᱥᱚᱝᱮᱭᱟ, ᱥᱟᱞᱟ ᱞᱮᱠᱷᱟ ᱞᱮᱠᱷᱟᱛᱮ ᱢᱤᱢᱤᱫᱴᱟᱝ ᱠᱟᱛᱮᱧ ᱥᱚᱝᱮᱭᱟ᱾ ᱥᱟᱞᱟ ᱤᱭᱟᱹ, ᱟᱨᱮ ᱱᱤᱨᱚᱱ᱾ ᱦᱮᱸ? ᱟᱨᱮ ᱜᱟᱫᱜᱩ, ᱟᱹᱵᱤᱱ ᱫᱚ ᱱᱚᱰᱮ ᱪᱮᱫ ᱵᱤᱱ ᱪᱤᱠᱟᱹᱭᱮᱫᱼᱟ? ᱦᱟᱱᱟ ᱯᱟᱛᱟ ᱴᱟᱺᱰᱤ ᱥᱮᱱ ᱵᱟᱝ ᱪᱟᱞᱟᱣ ᱠᱟᱛᱮ? ᱪᱮᱫ ᱦᱚᱸ ᱵᱟᱝᱟ ᱛᱟᱞᱟᱝ, ᱤᱭᱟᱹ, ᱠᱟᱹᱴᱤᱡ ᱮᱢ ᱜᱷᱟᱹᱲᱤᱠ ᱧᱚᱜ ᱮᱱᱟ᱾ ᱪᱮᱫ? ᱱᱤᱛᱚᱜ ᱜᱮ ᱱᱚᱝᱠᱟᱛᱮ ᱵᱟᱨᱭᱟ ᱠᱩᱲᱤ ᱠᱤᱱ ᱦᱤᱡᱩᱜ ᱠᱟᱱ ᱛᱟᱦᱮᱸᱫ᱾ ᱚᱦᱚ᱾ ᱦᱳᱭ᱾ ᱟᱢ ᱦᱩᱱᱟᱹᱝ ᱟᱨ ᱠᱟᱹᱴᱤᱡ ᱢᱟᱲᱟᱝ ᱮᱢ ᱦᱮᱡ ᱠᱚᱜᱼᱟ ᱪᱮ? ᱦᱮᱸ᱾ ᱢᱤᱫᱴᱤᱡ ᱫᱚ ᱟᱢ, ᱢᱤᱫᱴᱤᱡ ᱫᱚ ᱤᱧ᱾ ᱟᱹᱰᱤ ᱢᱚᱡᱽ ᱛᱮ ᱦᱩᱭ ᱠᱚᱜᱼᱟ ᱦᱩᱱᱟᱹᱝ᱾ ᱟᱦᱟ᱾ ᱦᱮᱸᱫᱟᱭᱟ ᱵᱷᱟᱹᱜᱽᱱᱟᱹ, ᱮᱱᱠᱷᱟᱱ ᱤᱧ ᱫᱚ ᱠᱷᱟᱹᱞᱤ ᱠᱷᱟᱹᱞᱤ ᱜᱤᱧ ᱠᱷᱟᱴᱟᱣ ᱮᱱᱟ᱾ ᱮᱱᱠᱷᱟᱱ ᱤᱧ ᱫᱚ ᱪᱮᱫ ᱪᱟᱯᱚ ᱡᱩᱲᱩ ᱜᱮ? ᱟᱨᱮ ᱢᱟᱢᱚ, ᱚᱱᱟ ᱠᱚᱫᱚ ᱪᱷᱳᱲᱚ ᱥᱮ᱾ ᱦᱮᱸ? ᱱᱩᱭ ᱤᱧᱤᱡ ᱜᱟᱛᱮ ᱱᱤᱨᱚᱱ᱾ ᱟᱦᱟ, ᱡᱚᱦᱟᱨ ᱜᱮ᱾ ᱟᱹᱞᱤᱧ ᱫᱚ ᱢᱤᱫᱴᱤᱡ ᱠᱚᱞᱮᱡᱽ ᱨᱮᱞᱤᱧ ᱯᱟᱲᱦᱟᱜ ᱛᱟᱦᱮᱸᱫ ᱟᱨ ᱦᱳᱥᱴᱮᱞ ᱨᱮᱦᱚᱸ ᱢᱤᱫ ᱫᱷᱟᱣ ᱛᱮᱜᱮᱞᱤᱧ ᱛᱟᱦᱮᱱ ᱛᱟᱦᱮᱸᱫ᱾ ᱦᱮᱸ᱾ ᱟᱪᱪᱷᱟ ᱱᱤᱨᱚᱱ, ᱦᱮᱸ᱾ ᱱᱮᱛᱟᱨ ᱫᱚ ᱪᱮᱫ ᱠᱚᱢ ᱪᱤᱠᱟᱹᱭᱮᱫ ᱛᱟᱞᱟᱝᱟ? ᱟᱦᱟ, ᱪᱮᱫ ᱮᱢ ᱪᱤᱠᱟᱹᱭᱟ? ᱯᱟᱲᱦᱟᱜ ᱪᱷᱟᱲᱟ ᱡᱟᱦᱟᱱ ᱠᱟᱹᱢᱤ ᱜᱮᱛᱤᱧ ᱵᱟᱹᱱᱩᱜᱼᱟ᱾ ᱟᱪᱪᱷᱟ, ᱟᱪᱪᱷᱟ᱾ ᱟᱥᱚᱞ ᱠᱚᱞᱮᱡᱽ ᱪᱷᱩᱴᱤ ᱛᱟᱦᱮᱸ ᱠᱟᱱᱟ ᱛᱚ, ᱦᱚᱸ᱾ ᱚᱱᱟᱛᱮ ᱚᱲᱟᱜ ᱤᱧ ᱦᱮᱡ ᱮᱱᱟ᱾ ᱟᱪᱪᱷᱟ᱾ ᱮᱱᱠᱷᱟᱱ ᱩᱭᱦᱟᱹᱨᱮᱜ ᱟᱹᱧ ᱚᱲᱟᱜ ᱨᱮᱦᱚᱸ ᱪᱮᱫ ᱤᱧ ᱪᱤᱠᱟᱹᱭᱟ? ᱦᱚᱸ᱾ ᱪᱚᱞᱚ ᱯᱟᱛᱟ ᱧᱮᱞ ᱜᱤᱧ ᱪᱟᱞᱟᱣ ᱞᱮᱱ ᱜᱮ᱾ ᱴᱷᱤᱠ᱾ ᱟᱨ ᱚᱱᱟᱛᱮ ᱯᱟᱛᱟ ᱧᱮᱞ ᱜᱤᱧ ᱪᱟᱞᱟᱜ ᱠᱟᱱᱟ ᱛᱟᱦᱮᱸᱫ᱾ ᱦᱚ, ᱮᱱᱠᱷᱟᱱ ᱫᱚ ᱪᱮᱫ? ᱛᱤᱱᱟᱹᱜ ᱵᱚᱱ ᱱᱚᱣᱟ ᱴᱟᱺᱰᱤ ᱨᱮᱵᱚᱱ ᱠᱚᱭᱚᱜ ᱦᱚᱨᱟ? ᱫᱮᱞᱟ ᱵᱚᱱ ᱱᱤᱛᱚᱜ ᱯᱟᱛᱟ ᱴᱟᱺᱰᱤ ᱛᱮᱵᱚᱱ ᱜᱚᱦᱚᱲ ᱵᱚᱞᱚᱱᱟ᱾ ᱟᱪᱪᱷᱟ, ᱫᱮᱞᱟ ᱵᱚᱱ ᱛᱚᱵᱮ᱾ ᱦᱮᱸ, ᱦᱮᱸ, ᱫᱮᱞᱟ ᱵᱚᱱ, ᱫᱮᱞᱟ ᱵᱚᱱ᱾ ᱟᱫᱚ ᱦᱮᱸ, ᱱᱚᱣᱟ ᱜᱟᱹᱰᱤ ᱛᱮᱜᱮ? ᱦᱳᱭ ᱭᱟ, ᱱᱚᱣᱟ ᱛᱮᱜᱮ᱾ ᱥᱟᱦᱚᱵ ᱟᱵᱚᱱ᱾ ᱟᱪᱪᱷᱟ, ᱢᱟ ᱛᱚᱵᱮ ᱫᱮᱞᱟ ᱵᱚᱱ᱾ ᱮᱭᱟ ᱱᱤᱨᱚᱱ, ᱵᱟᱠᱷᱟᱱ ᱟᱢ ᱜᱮ ᱛᱟᱵᱚᱱ ᱪᱟᱹᱞᱩᱭ ᱢᱮ᱾ ᱵᱟᱝ, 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 ᱟᱢ ᱜᱮ ᱪᱟᱹᱞᱩᱭ ᱢᱮ᱾ ᱱᱩᱠᱩᱣᱟᱜ ᱯᱟᱛᱟ ᱧᱮᱞ ᱛᱮᱢᱟ ᱤᱧ ᱜᱤᱧ ᱡᱟᱞᱟ ᱪᱟᱵᱟᱭᱮᱱᱟ᱾ ᱱᱤᱛᱚᱜ ᱦᱚᱸ ᱚᱠᱚᱭ ᱦᱚᱸ ᱵᱟᱝᱠᱚ ᱧᱮᱞᱚᱜ ᱠᱟᱱᱟ᱾ ᱱᱩᱠᱩᱣᱟᱜ ᱯᱟᱛᱟ ᱯᱟᱛᱟ᱾ ᱚᱲᱟᱜ ᱨᱮᱱᱟᱜ ᱫᱚ ᱪᱮᱫ ᱜᱮ ᱪᱤᱱᱛᱟᱹ ᱵᱷᱟᱵᱽᱱᱟ ᱜᱮ ᱵᱟᱹᱱᱩᱜ ᱛᱟᱠᱚᱣᱟ᱾ ᱵᱟᱹᱦᱩ ᱜᱚ, ᱪᱤᱠᱟᱹᱭᱱᱟ ᱵᱮᱱ? ᱟᱹᱰᱤ ᱪᱤᱱᱛᱟᱹ ᱞᱤᱧ ᱧᱮᱞᱮᱫ ᱵᱮᱱ ᱫᱚ᱾ ᱵᱟᱵᱟ, ᱱᱤᱛᱚᱜ ᱦᱚᱸ ᱡᱚᱵᱟ ᱢᱟᱹᱭ ᱛᱟᱹᱠᱤᱱ ᱵᱟᱹᱠᱤᱱ ᱦᱮᱡ ᱟᱠᱟᱱᱟ᱾ ᱪᱮᱫ? ᱱᱤᱛᱚᱜ ᱦᱚᱸ ᱟᱹᱣᱨᱤ ᱠᱤᱱ ᱦᱤᱡᱩᱜᱼᱟ? ᱱᱩᱱᱟᱹᱜ ᱚᱠᱛᱚ ᱦᱩᱭᱱᱟ, ᱱᱤᱛ ᱦᱚᱸ ᱟᱹᱣᱨᱤ ᱠᱤᱱ ᱦᱤᱡᱩᱜᱼᱟ? ᱦᱳᱭ ᱵᱟ᱾ ᱟᱨ ᱵᱮᱴᱟ ᱥᱩᱭᱞᱮ ᱫᱚ? ᱵᱟᱵᱟ, ᱟᱵᱮᱱ ᱵᱤᱱ ᱵᱟᱲᱟᱭ ᱜᱮᱭᱟ, ᱩᱱᱤ ᱢᱤᱫ ᱫᱷᱟᱣ ᱚᱲᱟᱜ ᱠᱷᱚᱱᱮ ᱚᱰᱚᱠ ᱞᱮᱠᱷᱟᱱ ᱛᱤᱨᱮ ᱟᱨ ᱛᱤᱥᱮ ᱨᱩᱣᱟᱹᱲᱟ, ᱚᱠᱚᱭ ᱦᱚᱸ ᱵᱟᱵᱚᱱ ᱵᱟᱲᱟᱭᱟ᱾ ᱟᱨ ᱮᱱᱛᱮ ᱨᱮᱦᱚᱸ ᱵᱮᱱ ᱠᱩᱞᱤᱭᱮᱫ ᱞᱤᱧᱟ᱾ ᱪᱮᱫ ᱪᱤᱠᱟᱹᱭᱮᱱᱟ ᱫᱟᱫᱟ? ᱪᱮᱫ ᱪᱤᱠᱟᱹᱭᱮᱱᱟ? ᱧᱮᱞ ᱢᱮᱥᱮ ᱵᱚᱠᱚᱧ, ᱮᱱᱟᱱ ᱨᱮ ᱵᱤᱴᱤ ᱢᱟᱹᱭ ᱛᱟᱹᱠᱤᱱ ᱯᱟᱛᱟ ᱧᱮᱞ ᱠᱤᱱ ᱪᱟᱞᱟᱣ ᱟᱠᱟᱱᱟ, ᱱᱤᱛ ᱦᱚᱸ ᱟᱹᱣᱨᱤ ᱠᱤᱱ ᱨᱩᱣᱟᱹᱲ ᱦᱤᱡᱩᱜᱼᱟ᱾ ᱯᱟᱛᱟ ᱧᱮᱞ ᱠᱤᱱ ᱪᱟᱞᱟᱣ ᱠᱟᱱᱟ? ᱟᱫᱚ ᱚᱠᱚᱭ ᱪᱟᱞᱟᱣ ᱦᱚᱪᱚᱣᱟᱫ ᱠᱤᱱᱟᱭ? ᱮᱭᱟ ᱵᱚᱠᱚᱧ, ᱚᱠᱚᱭ ᱵᱟᱲᱟᱭ ᱢᱮᱱᱛᱮ ᱱᱩᱱᱟᱹᱜ ᱠᱤᱱ ᱵᱤᱞᱚᱢᱟ? ᱱᱚᱝᱠᱟᱧ ᱵᱟᱲᱟᱭ ᱞᱮᱠᱷᱟᱱ ᱥᱮ ᱚᱦᱚᱜᱤᱧ ᱥᱮᱱ ᱦᱚᱪᱚ ᱠᱤᱱᱟ᱾ ᱢᱟ, ᱟᱢᱮᱢ ᱪᱟᱞᱟᱣ ᱦᱚᱪᱚ ᱟᱠᱟᱫ ᱠᱤᱱᱟ? ᱦᱤᱞᱤ᱾ ᱦᱤᱞᱤ! ᱩᱱ ᱜᱷᱟᱹᱲᱤᱡ ᱫᱚ ᱪᱮᱫ ᱵᱤᱱ ᱪᱤᱠᱟᱹᱭᱮᱫ ᱛᱟᱦᱮᱱ? ᱵᱟᱲᱟᱭᱟᱢ ᱦᱤᱞᱤ, ᱩᱱᱤ ᱜᱟᱹᱫᱜᱩᱢ ᱵᱮᱥᱨᱟ ᱦᱚᱨ ᱨᱮ ᱧᱟᱢ ᱠᱟᱛᱮ ᱡᱚᱵᱚᱨᱡᱚᱥᱛᱤ ᱞᱟᱹᱭᱟᱹᱧ ᱛᱟᱦᱮᱱᱟ, ᱢᱮᱱᱠᱷᱟᱱ ᱛᱮᱭᱟᱝ ᱮ ᱦᱮᱡ ᱮᱱᱟ, ᱩᱱᱟᱹᱜ ᱫᱟᱞ ᱠᱮᱫ ᱠᱤᱱᱟ, ᱱᱩᱱᱟᱹᱜ ᱮ ᱫᱟᱞ ᱠᱮᱫ ᱠᱤᱱᱟ, ᱭᱟ, ᱰᱷᱟᱥᱟᱝ ᱰᱩᱥᱩᱝ, ᱰᱷᱟᱥᱟᱝ ᱰᱩᱥᱩᱝ, ᱯᱩᱨᱟᱹᱭ ᱫᱟᱞ ᱠᱮᱫ ᱠᱤᱱᱟ᱾ ᱪᱮᱫ? ᱜᱟᱹᱫᱜᱩᱢ ᱵᱮᱥᱨᱟ ᱟᱵᱮᱱ ᱮᱥᱮᱫ ᱞᱮᱫ ᱵᱮᱱᱟ? ᱡᱟᱶᱟᱭ ᱫᱚ ᱛᱤᱸᱜᱩ ᱟᱠᱟᱱᱟ, ᱫᱮᱞᱟ ᱫᱩᱲᱩᱵ ᱵᱤᱱ᱾ ᱜᱚᱫ ᱟᱹᱜᱩᱭ ᱵᱮᱱ᱾ ᱫᱟᱫᱟ, ᱚᱱᱟᱧ ᱢᱮᱱᱮᱫ ᱛᱟᱦᱮᱸ ᱠᱟᱱᱟ ᱛᱚ᱾ ᱡᱟᱶᱟᱭ ᱥᱟᱶ ᱠᱤᱱ ᱦᱮᱡ ᱠᱟᱱᱟ᱾ ᱪᱤᱠᱟᱹᱭᱟ? ᱫᱟᱫᱟ, ᱩᱱᱟᱹᱜ ᱮᱢ ᱵᱤᱞᱚᱢ ᱮᱱ ᱫᱚ? ᱦᱳᱭᱟ ᱱᱤᱨᱚᱱ, ᱠᱟᱹᱴᱤᱡ ᱵᱤᱞᱚᱢ ᱧᱚᱜ ᱜᱚᱫ ᱮᱱᱟ᱾ ᱯᱟᱛᱟ ᱴᱟᱺᱰᱤ ᱨᱮ ᱵᱟᱹᱦᱩ ᱟᱨ ᱵᱟᱹᱦᱩ ᱨᱮᱱ ᱵᱚᱠᱚᱛ ᱠᱩᱲᱤ ᱛᱟᱹᱠᱤᱱ ᱧᱟᱢ ᱞᱮᱫ ᱠᱤᱱᱟ᱾ ᱩᱱᱠᱤᱱ ᱜᱮ ᱚᱲᱟᱜ ᱤᱧ ᱤᱫᱤ ᱥᱮᱴᱮᱨ ᱦᱚᱴᱚ ᱠᱟᱫ ᱠᱤᱱᱟ᱾ ᱚᱸᱰᱮ ᱠᱷᱚᱱ ᱜᱮ ᱟᱨ ᱵᱟᱠᱚ ᱟᱲᱟᱜ ᱤᱧ ᱠᱟᱱ ᱛᱟᱦᱮᱸᱫ᱾ ᱯᱮᱲᱟ ᱵᱟᱲᱟ ᱠᱟᱛᱮ ᱮᱱᱟ ᱠᱚ ᱟᱲᱟᱜ ᱠᱤᱫᱤᱧᱟ᱾ ᱚᱱᱟᱛᱮ ᱠᱟᱹᱴᱤᱡ ᱤᱧ ᱵᱤᱞᱚᱢ ᱧᱚᱜ ᱜᱚᱫ ᱮᱱᱟ᱾ ᱦᱮᱸ᱾ ᱟᱪᱪᱷᱟ ᱫᱟᱫᱟ, ᱵᱟᱹᱦᱩ ᱢᱟᱢ ᱧᱮᱞ ᱟᱠᱟᱫᱮ ᱜᱮᱭᱟ ᱟᱨ ᱠᱩᱥᱤ ᱦᱚᱸᱢ ᱠᱩᱥᱤ ᱟᱠᱟᱱᱟ᱾ ᱚᱱᱟᱛᱮ ᱤᱧ ᱫᱩᱧ ᱢᱮᱱᱮᱜᱼᱟ, ᱩᱥᱟᱹᱨᱟ ᱥᱟᱺᱦᱤᱡ ᱵᱟᱝᱠᱷᱟᱱ ᱵᱚᱱ ᱵᱟᱯᱞᱟᱜᱼᱟ᱾ ᱟᱨ ᱵᱟᱝᱠᱷᱟᱱ ᱱᱚᱝᱠᱟ ᱟᱞᱚ ᱦᱩᱭᱩᱜ ᱢᱟ ᱡᱮ ᱟᱢᱟᱜ ᱵᱟᱯᱞᱟ ᱞᱟᱦᱟᱨᱮ ᱡᱟᱦᱟᱸᱭ ᱠᱚ ᱟᱺᱜᱤᱨ ᱮᱢᱟᱱᱮᱢᱟ, ᱥᱮ ᱪᱮᱫ ᱞᱮᱠᱟ? ᱭᱟ ᱵᱚᱭᱦᱟ, ᱚᱱᱟ ᱛᱮᱜᱮ ᱛᱚᱧ ᱢᱮᱛᱟᱢ ᱠᱟᱱᱟ᱾ ᱦᱮᱸ᱾ ᱠᱚᱢ ᱥᱮ ᱠᱚᱢ ᱢᱤᱫ ᱫᱷᱟᱣ ᱪᱟᱞᱟᱣ ᱠᱟᱛᱮ ᱤᱧ ᱵᱟᱹᱦᱩ ᱧᱮᱞ ᱟᱹᱜᱩᱭᱮᱢ᱾ ᱤᱧ ᱠᱷᱚᱱ ᱡᱩᱫᱤ ᱟᱢᱜᱮ ᱵᱟᱹᱲᱛᱤᱢ ᱠᱩᱥᱤᱭᱟᱭᱟ, ᱮᱱᱠᱷᱟᱱ ᱟᱢᱜᱮ ᱵᱚᱱ ᱟᱹᱜᱩᱣᱟᱢᱟ᱾ ᱮᱭ, ᱢᱚᱡᱟᱠ ᱫᱚ ᱵᱟᱹᱧ ᱢᱚᱡᱟᱠᱮᱫ ᱢᱮᱭᱟ, ᱥᱟᱹᱨᱤ ᱥᱟᱹᱨᱤᱧ ᱢᱮᱛᱟᱢ ᱠᱟᱱᱟ᱾ ᱫᱟᱫᱟ, ᱱᱚᱣᱟ ᱫᱚ ᱪᱤᱠᱟᱹ ᱠᱟᱛᱮ ᱦᱩᱭ ᱫᱟᱲᱮᱭᱟᱜᱼᱟ? ᱟᱨ ᱥᱟᱨᱟ ᱜᱷᱟᱹᱲᱤᱡ ᱱᱚᱝᱠᱟ ᱢᱮᱱ ᱠᱟᱛᱮ ᱤᱧ ᱫᱚ ᱟᱞᱚᱢ ᱞᱟᱡᱟᱣ ᱯᱟᱲᱟᱣ ᱦᱚᱪᱚᱭᱤᱧᱟ᱾ ᱮᱭᱟ, ᱤᱧ ᱢᱟ ᱠᱟᱹᱴᱤᱡ ᱤᱧ ᱢᱚᱡᱟᱠ ᱠᱮᱫ ᱢᱮᱭᱟ᱾ ᱮᱭᱟ, ᱤᱧ ᱦᱚᱸᱛᱚᱧ ᱢᱚᱡᱟᱠ ᱠᱮᱫ ᱢᱮᱭᱟ᱾ ᱥᱟᱹᱨᱤ ᱠᱟᱛᱷᱟ ᱫᱚ ᱱᱚᱣᱟ ᱠᱟᱱᱟ, ᱤᱧ ᱩᱱᱤ ᱠᱩᱲᱤ ᱫᱚ ᱟᱹᱰᱤ ᱛᱮᱫ ᱤᱧ ᱠᱩᱥᱤᱭᱟᱭᱟ᱾ ᱩᱱᱤ ᱪᱮᱛᱟᱱ ᱨᱮ ᱡᱟᱦᱟᱸᱭᱟᱜ ᱢᱮᱫ ᱴᱷᱟᱝᱚᱜᱼᱟ, ᱢᱮᱱᱠᱷᱟᱱ ᱩᱱᱤ ᱫᱚᱧ ᱜᱚᱡ ᱩᱛᱟᱹᱨᱮᱭᱟ᱾ ᱟᱪᱪᱷᱟ ᱫᱟᱫᱟ, ᱤᱱᱠᱟᱹ ᱜᱮᱞᱟᱝ ᱜᱟᱞᱢᱟᱨᱟᱣᱟ᱾ ᱤᱧ ᱫᱩᱧ ᱪᱟᱞᱟᱜᱼᱟ᱾ ᱟᱭᱳ ᱟᱨ ᱵᱟᱵᱟ ᱡᱩᱫᱤ ᱠᱤᱱ ᱠᱩᱞᱤ ᱢᱮᱭᱟ ᱥᱮ, ᱮᱱᱠᱷᱟᱱ ᱢᱮᱛᱟ ᱠᱤᱱ ᱢᱮ ᱡᱮ ᱢᱤᱫᱴᱤᱡ ᱜᱟᱛᱮ ᱠᱚᱲᱟ ᱚᱲᱟᱜ ᱪᱟᱞᱟᱣ ᱠᱟᱱᱟ᱾ ᱟᱨ ᱛᱮᱦᱮᱧ ᱫᱚ ᱵᱟᱝ, ᱜᱟᱯᱟ ᱩᱛᱟᱹᱨᱮ ᱦᱤᱡᱩᱜᱼᱟ᱾ ᱟᱪᱪᱷᱟ, ᱦᱮᱸ ᱱᱚᱨᱮᱱ, ᱦᱳᱥᱴᱮᱞ ᱠᱷᱚᱱ ᱦᱮᱡ ᱠᱟᱛᱮ ᱢᱤᱫ ᱜᱷᱟᱹᱲᱤ ᱦᱚᱸ ᱚᱲᱟᱜ ᱨᱮ ᱵᱟᱢ ᱛᱟᱦᱮᱸ ᱛᱷᱤᱨᱚᱜ ᱠᱟᱱᱟ᱾ ᱥᱟᱨᱟ ᱜᱷᱟᱹᱲᱤ ᱩᱫᱽᱵᱟᱹᱫ ᱨᱮᱢ ᱫᱟᱬᱟ ᱵᱟᱲᱟᱭ ᱠᱟᱱᱟ᱾ ᱟᱪᱪᱷᱟ, ᱦᱮᱸ, ᱯᱟᱞᱮ ᱡᱟᱦᱟᱸ ᱨᱮ ᱡᱟᱦᱟᱸᱭ ᱠᱚᱞᱮᱡᱽ ᱠᱩᱲᱤᱢ ᱯᱚᱴᱟᱣ ᱟᱠᱟᱫᱮ? ᱫᱟᱫᱟ, ᱱᱚᱣᱟ ᱠᱟᱛᱷᱟ ᱫᱚ ᱥᱟᱹᱨᱤᱭᱟ, ᱢᱮᱱᱠᱷᱟᱱ ᱠᱚᱞᱮᱡᱽ ᱨᱤᱱᱤᱡ ᱥᱟᱱᱟᱢ ᱠᱚᱲᱟ ᱠᱩᱲᱤ ᱫᱚ ᱵᱟᱠᱚ ᱱᱚᱝᱠᱟᱱᱟ᱾ ᱟᱨ ᱱᱚᱣᱟ ᱠᱟᱛᱷᱟ ᱫᱚ ᱟᱢ ᱫᱚ ᱯᱟᱹᱛᱭᱟᱹᱣ ᱛᱮᱜᱮ ᱦᱩᱭ ᱟᱢᱟ᱾ ᱦᱮᱸ, ᱤᱧ ᱫᱚ ᱟᱢ ᱠᱷᱚᱱᱤᱧ ᱢᱟᱨᱟᱝ ᱜᱮᱭᱟ᱾ ᱤᱧ ᱵᱟᱲᱟᱭᱟ ᱟᱨᱤᱧ ᱟᱸᱡᱚᱢ ᱟᱠᱟᱫᱼᱟ, ᱠᱚᱞᱮᱡᱽ ᱨᱮ ᱟᱯᱮ ᱠᱚᱫᱚ ᱯᱟᱲᱦᱟᱜ ᱟᱯᱮ ᱠᱚᱢ ᱟᱨ ᱞᱟᱭᱤᱱ ᱯᱮ ᱢᱟᱨᱟᱣᱟ ᱵᱮᱥᱤ᱾ ᱟᱨ ᱯᱨᱤᱱᱥᱤᱯᱟᱞ ᱠᱚᱦᱚᱸ ᱟᱯᱮ ᱠᱚᱫᱚ ᱪᱮᱫ ᱦᱚᱸ ᱵᱟᱠᱚ ᱢᱮᱛᱟ ᱯᱮᱭᱟ᱾ ᱟᱨ ᱚᱱᱟᱛᱮ ᱠᱚᱞᱮᱡᱽ ᱨᱤᱱ ᱠᱩᱲᱤ ᱠᱚᱫᱚ ᱟᱯᱮᱭᱟᱜ ᱫᱩᱞᱟᱹᱲ ᱨᱮᱠᱚ ᱡᱷᱟᱹᱞᱤᱜᱼᱟ᱾ ᱟᱨ ᱛᱟᱭᱚᱢ ᱛᱮᱫᱚ ᱵᱟᱯᱞᱟ ᱞᱮᱠᱟᱱ ᱫᱤᱱ ᱨᱮ ᱩᱱᱠᱩ ᱯᱮ ᱟᱺᱜᱤᱨ ᱠᱚᱣᱟ᱾ ᱫᱟᱫᱟ, ᱧᱮᱞᱮᱫ ᱢᱤᱭᱟᱹᱧ, ᱡᱚᱛᱚ ᱧᱚᱞᱟᱴ ᱤᱧ ᱪᱮᱛᱟᱱ ᱨᱮᱜᱮᱢ ᱠᱚᱴᱟᱭᱮᱜᱼᱟ᱾ ᱵᱟᱹᱲᱛᱤ ᱟᱞᱚᱢ ᱨᱟᱹᱜᱤ ᱦᱚᱪᱚᱧᱟ, ᱟᱨ ᱵᱟᱝᱠᱷᱟᱱ ᱵᱟᱯᱞᱟ ᱦᱤᱞᱳᱜ ᱜᱮ ᱟᱢ ᱵᱟᱹᱦᱩᱧ ᱟᱹᱛᱠᱤᱨᱮᱭᱟ᱾ ᱪᱮᱫ ᱮᱢ ᱢᱮᱱ ᱠᱮᱜᱼᱟ? ᱵᱟᱯᱞᱟ ᱦᱤᱞᱳᱜ ᱤᱧ ᱵᱟᱹᱦᱩᱢ ᱟᱺᱜᱤᱨᱮᱭᱟ? ᱦᱮᱸ᱾ ᱟᱢᱟᱜ ᱫᱤᱞ ᱫᱟᱲᱮ ᱢᱟ ᱛᱚ ᱵᱟᱝ ᱠᱚᱢ ᱛᱟᱢᱟ᱾ ᱵᱟᱭ ᱠᱚᱢ ᱛᱤᱧᱟ᱾ ᱟᱢ ᱵᱟᱹᱦᱩᱧ ᱟᱹᱛᱠᱤᱨ ᱜᱮᱭᱟ᱾ ᱟᱨᱦᱚᱸ ᱞᱟᱹᱭ ᱟᱹᱛᱠᱤᱨ ᱜᱮᱭᱟ? ᱢᱮᱛᱟᱢ ᱠᱟᱹᱱᱟᱹᱧ ᱛᱚ ᱟᱹᱛᱠᱤᱨ ᱜᱮ᱾ ᱵᱟᱹᱧ ᱛᱷᱤᱨᱚᱜᱼᱟ᱾ ᱟᱢ ᱵᱟᱹᱦᱩᱧ ᱟᱹᱛᱠᱤᱨ ᱜᱮᱭᱟ᱾ ᱢᱟᱥᱮ ᱟᱨᱦᱚᱸ ᱟᱹᱛᱠᱤᱨ ᱜᱮᱭᱟ? ᱦᱮᱸ᱾ ᱛᱷᱤᱨᱚᱜ ᱢᱮᱛᱟᱢ ᱠᱟᱹᱱᱟᱹᱧ᱾ ᱵᱟᱹᱧ ᱛᱷᱤᱨᱚᱜᱼᱟ᱾ ᱧᱮᱞ ᱢᱮ, ᱤᱧᱟᱹᱜ ᱥᱟᱦᱚᱥ ᱫᱚ ᱨᱟᱹᱯᱩᱫᱚᱜ ᱠᱟᱱ ᱛᱤᱧᱟ᱾ ᱡᱟᱦᱟᱸᱭᱮᱱ ᱜᱮ, ᱵᱟᱯᱞᱟ ᱦᱤᱞᱳᱜ ᱟᱢ ᱵᱟᱹᱦᱩᱧ ᱟᱹᱛᱠᱤᱨ ᱜᱮᱭᱟ᱾ ᱜᱚᱡ ᱜᱮᱭᱟᱞᱟᱝ᱾ ᱜᱚᱡ ᱠᱟᱛᱮ ᱟᱢ ᱵᱟᱹᱦᱩᱧ ᱟᱹᱛᱠᱤᱨ ᱜᱮᱭᱟ᱾ ᱮᱱ ᱨᱮᱦᱚᱸ ᱞᱟᱝ ᱜᱚᱡ ᱢᱮᱭᱟ᱾ ᱢᱟᱥᱮᱧ ᱧᱮᱞ ᱢᱮ ᱪᱮᱫ ᱞᱮᱠᱟᱢ ᱫᱟᱲᱮᱧ ᱠᱟᱱᱟ᱾ ᱮᱭ!